ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ᱾ ᱟᱨ ᱱᱚᱜᱼᱚᱭ ᱱᱤᱛᱚᱜ ᱫᱚ ᱦᱟᱴᱤᱧ ᱚᱰᱚᱠ ᱟᱠᱟᱱᱟ᱾ ᱟᱨ ᱦᱟᱴᱤᱧ ᱪᱟᱞᱟᱜ ᱠᱟᱱᱟ, ᱮᱠᱞᱟ ᱜᱤᱧ ᱛᱟᱲᱟᱢ ᱟᱠᱟᱫᱼᱟ ᱦᱚᱨ ᱦᱚᱨ ᱛᱮ᱾ ᱟᱞᱮ ᱱᱚᱣᱟ ᱟᱹᱛᱩ ᱥᱩᱨ ᱨᱮᱜᱮ ᱦᱟᱴ ᱢᱮᱱᱟᱜᱼᱟ᱾ ᱟᱨ ᱦᱟᱴ ᱨᱮ ᱪᱮᱫ ᱠᱚ ᱩᱛᱩ, ᱵᱩᱞᱩᱝ, ᱟᱲᱟᱜ ᱥᱟᱠᱟᱢ, ᱡᱚ ᱠᱚ ᱧᱟᱢᱚᱜ ᱠᱟᱱᱟ, ᱯᱚᱱᱤᱯᱚᱨᱤᱵᱟ ᱠᱚ, ᱡᱤᱞ, ᱦᱟᱹᱠᱩ ᱤᱧ ᱫᱮᱠᱷᱟᱣ ᱟᱯᱮᱭᱟ᱾ ᱪᱚᱞᱚ, ᱪᱟᱞᱟᱣ ᱞᱮᱱ ᱜᱮᱵᱚᱱ᱾ ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱚᱣᱟ ᱦᱩᱰᱤᱧ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱮᱠᱷᱟᱣ ᱟᱯᱮ ᱟᱞᱮ ᱟᱹᱛᱩ ᱫᱤᱥᱚᱢ ᱨᱮᱱᱟᱜ ᱦᱟᱴ ᱨᱮ ᱪᱮᱫ ᱞᱮᱠᱟ ᱢᱚᱥᱞᱟ ᱢᱩᱥᱞᱤ ᱠᱚ, ᱯᱚᱨᱤᱵᱟ ᱠᱚ, ᱦᱟᱹᱠᱩ ᱠᱚ, ᱡᱤᱞ ᱠᱚ, ᱪᱮᱫ ᱞᱮᱠᱟ ᱡᱚᱢᱟᱜ ᱠᱚ ᱧᱟᱢᱚᱜ ᱠᱟᱱᱟ, ᱤᱧ ᱫᱮᱠᱷᱟᱣ ᱟᱯᱮᱭᱟ᱾ ᱫᱮᱞᱟ ᱵᱚᱱ ᱧᱮᱞ ᱞᱮᱜᱮ, ᱪᱚᱞᱚ ᱵᱚᱱ᱾ ᱪᱮᱫ ᱞᱮᱠᱟ ᱥᱟᱦᱟᱨ ᱵᱷᱟᱜᱽ? ᱱᱚᱰᱮ ᱥᱟᱦᱟᱨ ᱠᱚ ᱟᱹᱜᱩ ᱠᱟᱜᱼᱟ, 20 ᱴᱟᱠᱟ ᱵᱷᱟᱜᱽ, ᱠᱚᱦᱚᱸᱰᱟ ᱵᱟᱦᱟ, ᱟᱨ ᱱᱚᱜᱼᱚ ᱱᱚᱰᱮ ᱫᱚ ᱜᱟᱹᱨᱩᱱᱰᱤ ᱟᱲᱟᱜ, ᱱᱮᱣᱴᱤᱭᱟ ᱥᱟᱜᱚ, ᱟᱨ ᱚᱱᱟ ᱫᱚ ᱜᱩᱥᱤ ᱟᱲᱟᱜ ᱠᱟᱱᱟ, ᱟᱹᱰᱤ ᱪᱚᱨᱚᱠ ᱥᱤᱵᱤᱞ ᱟᱹᱱᱤᱡ᱾ ᱟᱨ ᱱᱚᱰᱮ ᱯᱷᱩᱴᱠᱩᱲᱤ 10 ᱴᱟᱠᱟ ᱵᱷᱟᱜᱽ ᱠᱚ ᱫᱚᱦᱚ ᱠᱟᱜᱼᱟ ᱠᱚ᱾ ᱱᱚᱜᱼᱚᱭ ᱵᱟᱨ ᱵᱷᱟᱜᱽ ᱜᱮ ᱢᱮᱱᱟᱜ ᱟᱹᱱᱤᱡ᱾ ᱟᱨ ᱱᱚᱣᱟ ᱢᱟ ᱠᱟᱹᱣᱨᱟᱹ ᱟᱲᱟᱜ ᱠᱟᱱᱟ, ᱴᱷᱤᱠᱟᱹᱧ ᱡᱚᱡᱚ ᱟᱹᱱᱤᱡ᱾ ᱩᱱᱠᱩ ᱵᱤᱞᱟᱹᱛ ᱫᱤᱥᱚᱢ ᱜᱚᱸᱜᱷᱟ, 40 ᱴᱟᱠᱟ ᱠᱤᱞᱳ᱾ ᱱᱚᱣᱟ ᱫᱷᱟᱨᱮ ᱫᱚ ᱥᱟᱹᱨᱩ᱾ ᱡᱚᱱᱚᱲᱟ, ᱟᱨ ᱡᱚᱱᱚᱲᱟ ᱦᱚᱸ ᱱᱚᱰᱮ 40 ᱴᱟᱠᱟ ᱠᱤᱞᱳ᱾ ᱟᱨ ᱱᱚᱣᱟ ᱫᱚ ᱦᱩᱭᱩᱜ ᱠᱟᱱᱟ ᱫᱮᱥᱤ ᱢᱟᱫ ᱟᱨ ᱱᱚᱰᱤᱭᱟᱹ ᱰᱟᱹᱨ ᱨᱮᱱᱟᱜ ᱡᱚᱱᱚᱜ, 60 ᱴᱟᱠᱟ ᱠᱚ ᱫᱟᱢᱟᱜ ᱠᱟᱱᱟ᱾ ᱟᱹᱰᱤ ᱪᱚᱨᱚᱠ ᱥᱴᱤᱞ ᱛᱮᱠᱚ ᱰᱟᱸᱰᱚᱢ ᱟᱠᱟᱫᱼᱟ᱾ ᱟᱨ ᱱᱚᱰᱮ ᱫᱚ ᱦᱟᱹᱠᱩ, ᱟᱨ 200 ᱴᱟᱠᱟ ᱠᱤᱞᱳ ᱦᱟᱹᱠᱩ, ᱨᱚ ᱢᱟ ᱜᱚᱴᱟ ᱜᱮ ᱰᱷᱟᱱ ᱰᱷᱟᱱ᱾ ᱟᱨ ᱱᱚᱰᱮ ᱫᱚ ᱠᱟᱴᱠᱚᱢ ᱢᱮᱱᱟᱜ ᱠᱚᱣᱟ, 120 ᱴᱟᱠᱟ ᱠᱤᱞᱳ ᱠᱚ ᱞᱟᱹᱭᱮᱜᱼᱟ᱾ ᱟᱨ ᱡᱤᱞ ᱢᱟ 220 ᱴᱟᱠᱟ ᱪᱟᱹᱞᱩ ᱟᱠᱟᱱᱟ ᱱᱚᱱᱛᱮ ᱢᱟ᱾ ᱟᱯᱮ ᱥᱮᱫ ᱪᱮᱫ ᱞᱮᱠᱟ ᱠᱤᱞᱳ? ᱵᱟᱹᱧ ᱵᱟᱲᱟᱭᱟ᱾ ᱟᱨ ᱱᱚᱰᱮ ᱫᱚ ᱠᱷᱩᱪᱨᱟᱹ ᱦᱟᱹᱠᱩ, ᱤᱪᱟᱹᱜ ᱠᱚ ᱢᱮᱱᱟᱜ ᱠᱚᱣᱟ, ᱰᱟᱹᱲᱠᱟᱹᱜ ᱠᱚ, ᱯᱩᱴᱷᱤ ᱠᱚ, 120 ᱴᱟᱠᱟ ᱠᱟᱛᱮᱫ᱾ ᱟᱨ ᱦᱟᱹᱱᱠᱩ ᱫᱚ 10 ᱴᱟᱠᱟ᱾ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱥᱟᱱᱟᱢ ᱠᱚ thank you.